RBR ᱵᱚᱦᱚᱲᱫᱟ FC ᱟᱨ ᱛᱮᱦᱮᱧ ᱫᱚ ᱱᱟᱦᱟᱜ ᱨᱟᱠᱟᱵ ᱟᱠᱟᱱᱟ ᱡᱟᱦᱟᱸ ᱪᱮ ᱠᱨᱚᱱ ᱠᱤᱝ FC᱾ ᱛᱚ ᱱᱩᱠᱤᱱ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱟᱠᱟᱱᱟ, ᱡᱟᱦᱟᱸ ᱪᱮ ᱱᱤᱛᱚᱜ ᱥᱮᱱ ᱦᱩᱭᱩᱜ ᱠᱟᱱᱟ ᱟᱵᱚ ᱵᱷᱚᱸᱡᱽ ᱫᱤᱥᱚᱢ ᱛᱤᱨᱤᱝ ᱵᱞᱚᱠ ᱨᱮ ᱯᱟᱲᱟᱜ ᱠᱟᱱᱟ ᱟᱹᱰᱤ ᱧᱩᱛᱩᱢᱟᱱ ᱡᱟᱭᱜᱟ ᱵᱚ ᱥᱮᱱᱚᱜ ᱠᱟᱱᱟ, ᱯᱟᱹᱱᱩᱯᱟᱹᱱᱤ ᱟᱸᱡᱚᱢ ᱟᱠᱟᱫ ᱜᱮᱭᱟ ᱯᱮ, ᱡᱟᱦᱟᱸ ᱪᱮ ᱦᱚᱞᱟ ᱢᱟᱦᱫᱮᱨ ᱵᱷᱤᱰᱤᱭᱳ ᱨᱮ ᱱᱟᱜ ᱯᱮ ᱧᱮᱞ ᱟᱠᱟᱫ ᱜᱮᱭᱟ ᱛᱟᱵᱚᱱ, ᱥᱯᱳᱨᱴᱥ ᱯᱟᱛᱟ ᱠᱚ ᱛᱟᱦᱮᱸ ᱞᱮᱱᱟ᱾ ᱟᱨ ᱦᱚᱞᱟ ᱠᱷᱚᱱ ᱫᱚ ᱱᱟᱜ ᱛᱟᱵᱚᱱ ᱯᱷᱩᱴᱵᱚᱞ ᱮᱱᱮᱡ ᱪᱟᱹᱞᱩ ᱟᱠᱟᱱᱟ᱾ ᱛᱮᱦᱮᱧ ᱫᱚ ᱱᱟᱜ ᱛᱟᱵᱚᱱ ᱫᱚᱥᱟᱨ ᱫᱤᱱ ᱠᱟᱱᱟ, ᱡᱟᱦᱟᱸ ᱪᱮ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱠᱟᱱᱟ ᱛᱟᱵᱚᱱ, ᱦᱮᱸ ᱥᱮ᱾ ᱛᱚ ᱱᱚᱜᱼᱚ ᱱᱚᱝᱠᱟᱱᱟᱜ ᱯᱩᱨᱟᱹᱯᱩᱨᱤ ᱱᱟᱜ ᱵᱚ ᱚᱰᱚᱠ ᱩᱛᱟᱹᱨ ᱟᱠᱟᱱᱟ᱾ ᱛᱚ ᱧᱮᱞᱟᱵᱚᱱ ᱯᱷᱩᱴᱵᱚᱞ ᱮᱱᱮᱡ ᱚᱠᱟ ᱞᱮᱠᱟᱱᱟᱜ ᱦᱩᱭᱩᱜ ᱠᱟᱱᱟ ᱟᱨ ᱪᱮᱫ ᱞᱮᱠᱟᱱᱟᱜ ᱛᱟᱵᱚᱱ ᱵᱷᱤᱲᱵᱷᱟᱲ ᱠᱚ ᱦᱮᱸ ᱪᱮ ᱚᱠᱟ ᱞᱮᱠᱟᱱᱟᱜ ᱨᱟᱹᱥᱠᱟᱹ ᱠᱚ ᱵᱩᱡᱷᱟᱹᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱷᱩᱴᱵᱚᱞ ᱮᱱᱮᱡ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ करने के बाद गेंद को प्लेस किया कीपर के दाएं छोर, ग्राउंडेड गेंद, और ग्राउंडेड गेंद को रोकना उतना आसान नहीं होता। ᱠᱚ ᱦᱟᱛᱟᱣᱟ ᱟᱨ ᱠᱤᱯᱤᱝ ᱞᱟᱹᱜᱤᱫ ᱠᱤᱱ ᱦᱮᱡ ᱟᱠᱟᱱᱟ, ᱫᱟᱨᱟᱢ ᱞᱟᱹᱜᱤᱫ ᱛᱮ ᱜᱳᱞᱠᱤᱯᱟᱨ ᱨᱮᱭᱟᱜ ᱵᱷᱩᱢᱤᱠᱟ ᱨᱮ ᱡᱟᱦᱟᱸ ᱢᱮᱱᱟᱜ ᱟᱠᱟᱫᱮᱭᱟ, ᱧᱩᱛᱩᱢ ᱫᱚ ᱛᱟᱹᱠᱤᱱ ᱦᱩᱭᱩᱜ ᱠᱟᱱᱟ ᱡᱤᱛᱮᱱ ᱞᱳᱦᱟᱨ, ᱵᱚᱦᱚᱲᱫᱟ टीम के साथ। इस बार तैयार किक को रिलीज करने के लिए उदय सोरेन, ᱩᱫᱚᱭ ᱥᱚᱨᱮᱱ ᱠᱤᱱ ᱛᱷᱤᱭᱟᱹᱭ ᱞᱟᱹᱜᱤᱫ᱾ ᱢᱩᱪᱟᱹᱫ ᱫᱤᱱ ᱠᱟᱱᱟ, ᱯᱷᱟᱭᱱᱮᱞ ᱫᱤᱱ ᱠᱟᱱᱟ᱾ ᱟᱨ ᱚᱱᱛᱮ ᱱᱟᱜ ᱥᱮᱢᱤ ᱯᱷᱟᱭᱱᱮᱞ ᱨᱮᱱᱟᱜ ᱯᱮᱱᱟᱞᱴᱤ ᱠᱤᱠ ᱪᱟᱹᱞᱩ ᱟᱠᱟᱱᱟ᱾ वाह, कमाल का किक! गेंद को भांप लिया था लेकिन गेंद को रोक नहीं पाए और ग्राउंडेड किक को रोकना उतना आसान नहीं होता। क्या कहना चाहेंगे अपना जी? जी बिल्कुल, यहाँ पर और ग्राउंडेड किक लगाए उदय सोरेन ने, वो कमाल का शॉट रहा। जी बिल्कुल, गेंद में बवाल थी, एंटीसिपेशन हालांकि अच्छा था यहाँ पर जितेन लोहार का, लेकिन ये दूसरा किक, 7 नंबर जर्सी के खिलाड़ी किक को रिलीज करने के लिए आए हैं, नाम है उनका राजेश टुडू। ᱨᱟᱡᱮᱥ ᱴᱩᱰᱩ ᱠᱤᱱ ᱦᱮᱡ ᱟᱠᱟᱱᱟ ᱜᱮᱸᱫ ᱛᱷᱤᱭᱟᱹ ᱞᱟᱹᱜᱤᱫ ᱛᱮ᱾ ᱫᱩᱞᱩ ᱵᱟᱥᱠᱮ, ᱠᱟᱛᱷᱟ ᱠᱟᱛᱷᱟ ᱛᱮ ᱠᱟᱛᱷᱟ ᱥᱟᱱᱟ ᱞᱤᱧᱟ, ᱚᱱᱮ ᱵᱟᱝ ᱠᱚ ᱞᱟᱹᱭᱟ ᱠᱟᱛᱷᱟ ᱨᱮ, ᱚᱲᱟᱜ ᱨᱮᱭᱟᱜ ᱥᱤᱞᱯᱤᱧ ᱡᱩᱫᱤ ᱡᱷᱤᱡ ᱛᱟᱦᱮᱱᱟ, ᱥᱤᱢ ᱥᱩᱠᱨᱤ ᱫᱚ ᱚᱲᱟᱜ ᱠᱚ ᱵᱚᱞᱚᱱ ᱜᱮᱭᱟ᱾ ᱟᱨ ᱠᱷᱮᱞ ᱵᱤᱫᱟᱹᱞ ᱦᱚᱸ ᱡᱩᱫᱤ ᱠᱤᱯᱟᱨ ᱞᱟᱦᱟᱨᱮ जी बिल्कुल, दमदार मुकाबला का ये भी मुकाबला है ग्रैंड फिनाले। ग्रैंड फिनाले मैच खेलना हर एक खिलाड़ी का सपना रहता है और आज 2026 में जेसीसी क्लब पिंडोपानी के सौजन्य से आयोजित इस फुटबॉल टूर्नामेंट का फाइनल, यानी कि mega event, the greatest match, the biggest match, जो कहना चाहूंगा कि ᱟᱵᱚ ᱵᱚᱱ ᱵᱟᱰᱟᱭᱟ, ଏହି କ୍ରୀଡ଼ାର ରଣରେ ଅବତୀର୍ଣ୍ଣ ହୋଇଛନ୍ତି। କିଏ ଜିଣିବ, କିଏ ହାରିବ, କହିବା ମୁସ୍କିଲ। କାହାର ସ୍ୱପ୍ନ ସାକାର ହବ, କାହାର ସ୍ୱପ୍ନ ବେକାର ହବ, ଗୋଟେ ବିରାଟ ପ୍ରଶ୍ନବାଚୀ। ଆଉ ଏଇ ପ୍ରଶ୍ନ ସମସ୍ତଙ୍କ ହୃଦୟରେ ଉଙ୍କି ମାରୁଛି। କେବଳ ପ୍ରତିଭା ସମ୍ପନ୍ନ ସମାଜ। ᱱᱚᱣᱟ ᱥᱟᱨᱟ ᱡᱟᱦᱟᱸ ᱴᱤᱢ ᱱᱟᱜ ᱵᱚᱱ ᱧᱮᱞᱮᱫ ᱠᱚᱣᱟ, ᱱᱩᱠᱩ ᱫᱚ ᱱᱟᱜ ᱦᱳᱣᱟᱭᱤᱴ ᱡᱟᱹᱨᱥᱤ ᱨᱮᱱᱟᱜ ᱵᱚᱱ ᱧᱮᱞᱮᱫ ᱠᱚ ᱛᱟᱵᱚᱱ, ᱱᱩᱠᱩ ᱦᱳᱣᱟᱭᱤᱴ ᱥᱟᱥᱟᱝ ᱡᱟᱹᱨᱥᱤ, ᱱᱩᱠᱩ ᱫᱚ ᱱᱟᱜ ᱠᱨᱚᱱ ᱠᱤᱝ FC ᱠᱟᱱᱟ ᱠᱚ᱾ ᱟᱨ ᱡᱟᱦᱟᱸ ᱛᱟᱵᱚᱱ ᱦᱟᱱᱟ ᱥᱟᱨ ᱨᱮᱱ ᱠᱚ ᱡᱟᱦᱟᱸ ᱪᱮ ᱥᱟᱥᱟᱝ ᱦᱮᱸᱫᱮ ᱡᱟᱹᱨᱥᱤ ᱨᱮ ᱢᱮᱱᱟᱜ ᱟᱠᱟᱫ ᱠᱚᱣᱟ, ᱩᱱᱠᱩ ᱫᱚ ᱱᱟᱜ ᱡᱟᱦᱟᱸ ᱪᱮ ᱨᱳᱰ ᱨᱟᱱᱟᱨ ᱟᱨ ᱵᱤᱦᱟᱨ ᱵᱚᱦᱚᱲᱫᱟ FC᱾ ଖେଳାଳିମାନଙ୍କ ସହିତ अगर शहीद हुए हैं खिलाड़ियों के साथ मुखातिब होने के लिए आगे आगे जो है ये आदरणीय प्रशांत कुमार जेना सर, थाना प्रभारी तिरिंग पुलिस स्टेशन, उनके बाद है श्री बलदेव हेम्ब्रम जी, तिरिंग ब्लॉक एक्स चेयरमैन, उनके बाद है श्री ब्रजेंद्र मुंडा जी, जोन नंबर 20 जिला परिषद तिरिंग ब्लॉक, उनके बाद जो है, उनके पश्चात जो है हेम्ब्रम जी, उनके बाद राकेश मुंडी जी, जो कि हैं इस टूर्नामेंट का सेक्रेटरी, और उनके बाद जो है ये मैनेजिंग डायरेक्टर इस टूर्नामेंट के लिए अनिल पूर्ति। एक दूसरे के साथ हाथ मिलाते हुए और कुछ नसीहत देते हुए कि खेल को खेल के भावनाओं के साथ खेला जाए। और चलिए, समय कम है और इसीलिए ᱟᱹᱰᱤ ᱨᱟᱹᱥᱠᱟᱹ ᱠᱟᱛᱷᱟ, ᱱᱚᱣᱟ ᱜᱮ ᱨᱤᱠᱩᱭᱮᱥᱴ ᱛᱟᱦᱮᱱᱟ, ᱢᱟᱹᱱᱢᱟᱹᱪᱤ ᱦᱟᱢᱮᱴ ᱠᱟᱛᱮ ᱢᱟᱹᱱᱢᱟᱹᱪᱤ ᱥᱚᱵᱷᱟ ᱵᱚᱱ ᱯᱟᱲᱟᱣᱟ᱾ तो चलिए, तमाम दर्शक सज्जनों को फिर से मैं स्वागत करना चाहूंगा। Welcome to the football arena, welcome once again all of you, the battlefield of football, JCC Club Pindupani, and this is the biggest match of the tournament, grand finale, and the team concerned, Road Runner RBR Boholda, and opponent team is Crown King Bahalda. तो दोस्तों, एक छोटा सा मुस्कुराहट कामों को सोखता है, एक छोटा सा मुस्कुराहट कामों को ᱟᱨ ᱱᱚᱜᱼᱚ ᱱᱚᱝᱠᱟ ᱛᱟᱵᱚ ᱱᱤᱛᱚᱜ ᱫᱚ ᱡᱟᱦᱟᱸ ᱪᱮ ᱱᱟᱦᱟᱜ ᱵᱚ ᱵᱚᱞᱚ ᱩᱛᱟᱹᱨ ᱟᱠᱟᱱᱟ ᱡᱟᱦᱟᱸ ᱪᱮ ᱱᱚᱣᱟ ᱯᱷᱩᱴᱵᱚᱞ ᱮᱱᱮᱡ ᱜᱚᱰᱟ ᱛᱮ, ᱦᱮᱸ ᱪᱮ᱾ ᱟᱨ ᱱᱤᱛᱚᱜ ᱫᱚ ᱡᱟᱦᱟᱸ ᱪᱮ ᱯᱷᱟᱭᱱᱮᱞ ᱮᱱᱮᱡ ᱱᱟᱦᱟᱜ ᱛᱟᱵᱚᱱ ᱢᱮᱱᱟᱜ ᱟᱠᱟᱫᱼᱟ᱾ ᱟᱨ ᱦᱚᱞᱟ ᱱᱟᱦᱟᱜ ᱨᱟᱠᱟᱵ ᱟᱠᱟᱱᱟ ᱡᱟᱦᱟᱸ ᱪᱮ ᱨᱳᱰ ᱨᱟᱱᱟᱨ RBR ᱵᱷᱚᱨᱫᱟ FC, ᱟᱨ ᱛᱮᱦᱮᱧ ᱫᱚ ᱱᱟᱦᱟᱜ ᱨᱟᱠᱟᱵ ᱟᱠᱟᱱᱟ ᱡᱟᱦᱟᱸ ᱪᱮ ᱠᱨᱚᱱ ᱠᱤᱝ FC᱾ ᱛᱚ ᱱᱩᱠᱤᱱ ᱵᱷᱤᱛᱤᱨ ᱨᱮᱜᱮ ᱱᱟᱦᱟᱜ ᱛᱟᱵᱚᱱ ᱯᱷᱟᱭᱱᱮᱞ ᱮᱱᱮᱡ ᱱᱟᱦᱟᱜ ᱢᱮᱱᱟᱜ ᱟᱠᱟᱫᱼᱟ᱾ ᱛᱚ ᱧᱮᱞᱮᱜᱼᱟ ᱱᱟᱦᱟᱜ ᱵᱚᱱ ᱱᱚᱣᱟ 2026 ᱨᱮ ᱚᱠᱚᱭ ᱴᱤᱢ ᱱᱟᱦᱟᱜ ᱪᱟᱢᱯᱤᱭᱟᱱ ᱴᱤᱢ ᱱᱟᱦᱟᱜ ᱵᱮᱱᱟᱜ ᱠᱟᱱᱟ, ᱢᱮᱱᱫᱚ 2026 ᱨᱮ ᱛᱟᱵᱚᱱ 1 ᱞᱟᱠᱷ ᱴᱟᱠᱟ ᱨᱤᱱᱤᱡ ᱛᱟᱵᱚᱱ ᱦᱚᱠᱫᱟᱨᱚᱜ ᱠᱟᱱᱟ, ᱦᱮᱸ ᱥᱮ᱾ ᱟᱨ ᱫᱚᱥᱟᱨ ᱥᱤᱨᱯᱟᱹ ᱫᱚ ᱱᱟᱦᱟᱜ ᱛᱟᱵᱚᱱ 70,000 ᱴᱟᱠᱟ ᱥᱟᱶᱛᱮ ᱴᱨᱚᱯᱷᱤ ᱢᱮᱱᱟᱜ ᱟᱠᱟᱫᱼᱟ᱾ ᱛᱷᱟᱨᱰ ᱮᱱᱰ ᱯᱷᱳᱨᱛᱷ ᱫᱚ ᱱᱟᱦᱟᱜ ᱢᱮᱱᱟᱜ ᱟᱠᱟᱫᱼᱟ 40,000 ᱴᱟᱠᱟ ᱠᱟᱛᱮ᱾ ᱟᱨ 32ᱴᱤ ᱴᱤᱢ ᱱᱟᱦᱟᱜ ᱠᱚ ᱠᱷᱚᱡᱽ ᱞᱮᱜᱼᱟ ᱛᱟᱵᱚᱱ, 32ᱴᱤ ᱴᱤᱢ ᱜᱮ ᱱᱟᱦᱟᱜ ᱠᱚ ᱥᱮᱴᱮᱨ ᱞᱮᱱᱟ᱾ ᱦᱚᱞᱟ ᱛᱟᱵᱚᱱ ᱱᱟᱦᱟᱜ ᱦᱩᱭᱱᱟ 16ᱴᱤ ᱴᱤᱢ ᱟᱨ ᱛᱮᱦᱮᱧ ᱱᱟᱦᱟᱜ ᱛᱟᱵᱚᱱ 16ᱴᱤ ᱴᱤᱢ, ᱦᱮᱸ ᱥᱮ᱾ ᱴᱷᱤᱠ ᱜᱮᱭᱟ, ᱧᱮᱞᱮᱜᱼᱟ ᱱᱟᱦᱟᱜ ᱵᱚ ᱚᱠᱚᱭ ᱴᱤᱢ ᱱᱟᱦᱟᱜ ᱪᱟᱢᱯᱤᱭᱟᱱ ᱴᱤᱢ ᱱᱟᱦᱟᱜ ᱵᱮᱱᱟᱜ ᱠᱟᱱᱟ᱾ 1 नंबर का शॉट लेके 1 नंबर का बचाव। बहुत ही सुनील मांडी 6 पर, दिनेश गोप 5 पर, चुनू बिरला 6 पर है, राजेंद्र कुमार। क्राउन किंग बरला टीम में खेलने में मैच है, जीते नंबर 2 पर, बिट्टू पात्रे 17, शिवम हेम्ब्रम 20, ᱡᱟᱦᱟᱸ ᱛᱟᱵᱚᱱ ᱱᱩᱠᱩ ᱡᱟᱦᱟᱸ ᱪᱮ ᱥᱟᱥᱟᱝ ᱢᱮᱥᱟ ᱦᱮᱸᱫᱮ ᱡᱟᱹᱨᱥᱤ ᱨᱮᱱᱟᱜ ᱵᱚᱱ ᱧᱮᱞᱮᱫ ᱠᱚᱣᱟ, ᱩᱱᱠᱩ ᱫᱚ ᱱᱟᱜ ᱨᱳᱰ ᱨᱟᱱᱟᱨ ᱵᱷᱚᱨᱫᱟ FC, ᱟᱨ ᱡᱟᱦᱟᱸ ᱛᱟᱵᱚᱱ ᱱᱩᱠᱩ ᱯᱩᱸᱰ ᱡᱟᱹᱨᱥᱤ ᱨᱮᱱᱟᱜ ᱵᱚᱱ ᱧᱮᱞᱮᱫ ᱠᱚᱣᱟ, ᱱᱩᱠᱩ ᱫᱚ ᱱᱟᱜ ᱛᱟᱵᱚᱱ ᱠᱨᱚᱱ ᱠᱤᱝ FC team ᱠᱟᱱᱟ ᱠᱚ᱾ टीम के मैनेजर है राजेश मुर्मू। झारखंड स्टेट के दामोदर गांव से हम लोग का सभी दर्शक का प्यार भरा जोहार, प्यार भरा नमस्कार। साथ साथ मेरे सभी कमेंटेटर प्रभात जी जुड़े हैं। फुटबॉल, पावरफुल शॉट मेंटेन टारगेट को आउटपुट पास, क्राउन किंग बॉल का साथ करता हुआ लेफ्ट जोन से। रोड रनर इसाका मुर्मू के मौका, बॉल को अच्छी जगह पर डाला गया था, लेकिन गोलकीपर जितेंद्र लोहार का टाइमिंग अच्छा रहा। जब तक बाबूलाल बारिक का डाला गया, तो उससे पहले गोल को बचाने का काम अपना। All footballers, all football fans, everyone is shouting. Important guests, you are welcome to this vital tournament. This tournament organized by GT Club Kondapalli. The final match in progress situation inside Crown King Mahanga Private Odisha and versus black and yellow color jersey Road RBR Mahanga Private. ᱠᱩᱲᱤ ᱠᱚᱠᱚ ᱦᱮᱡ ᱫᱟᱨᱟᱢ ᱠᱟᱱᱟ, ᱟᱭᱳ ᱠᱚ, ᱫᱟᱹᱭ ᱠᱚ, ᱵᱟᱹᱵᱩ ᱠᱚ ᱡᱷᱟᱱᱰᱟ ᱡᱟᱸᱜᱟ ᱯᱟᱲᱟᱜ ᱢᱟ, ᱡᱟᱛᱮ ᱠᱚ ᱱᱟᱯᱟᱭ ᱥᱮ ᱫᱩᱲᱩᱵ ᱠᱟᱛᱮ ᱠᱷᱮᱞ ᱠᱚ ᱧᱮᱞ ᱫᱟᱲᱮᱭᱟᱜᱼᱟ᱾ ᱟᱹᱰᱤ ᱵᱮᱥ ᱠᱩᱨᱩᱢᱩᱴᱩ ᱛᱟᱦᱮᱸ ᱠᱟᱱᱟ᱾ 38 ᱞᱚᱠᱷ ᱠᱚ ᱵᱮᱵᱚᱦᱟᱨ ᱠᱚᱨᱮ ᱪᱟᱞᱟᱜ ᱨᱮ RBR Mahanga. ସୁନ୍ଦର ତାଳମେଳ, ବଢ଼ିଆ ଆଗକୁ ବଢ଼ିବାର ଚେଷ୍ଟା। ସୁଯୋଗ କଥା ବାହାରେ। ବଲଟିକୁ ଛିଡ଼େଇ ଚେଷ୍ଟା କରିବେ ସୁଯୋଗ। କିନ୍ତୁ କେଡ଼ି ନେଇଛନ୍ତି ଜୁଲୁ ବେଗମ। କମାଲ का खेल प्रदर्शन ଜୁଲୁ ବେଗମ ଡିଫେନ୍ସ ଲାଇନ। ଆଉ ତ धीरे धीरे दोनों टीम के खिलाड़ी साहस में नजर आ जाएंगे। दिनेशा का मुर्मू का टीम ने कामयाब तकदीर जो पाता। और देखते देखते अपना प्रवासी और भी दमदार मुकाबला होने की पूरी पूरी संभावना है। तो पूरे साहस के साथ दोनों टीमें खेलने की कोशिश करेंगे। पहला हाफ में लेखा जोखा का जरा इस प्रभावी दोनों टीम समान की स्थिति में। दूसरे हाफ में नए ऊर्जा, नए उमंग, नए उम्मीद के साथ अपने जगह जाओ। ᱧᱮᱞ ᱧᱮᱞ ᱛᱮᱜᱮ ᱢᱤᱫᱴᱟᱝ ᱱᱟᱜ ᱠᱚ ᱜᱳᱞ ᱠᱮᱜᱼᱟ ᱛᱟᱵᱚᱱ ᱱᱩᱠᱩ ᱠᱨᱚᱱ ᱠᱤᱝ FC team ᱠᱚ ᱯᱞᱮᱭᱟᱨ ᱠᱚ᱾ और it's a chance here. Once again, Roadrunner gets the ball. Just go. Time once again. Gets the ball. It's a stop here. Roadrunner once again. But the defender became able to snatch the ball. ᱧᱮᱞ ᱧᱮᱞ ᱛᱮᱜᱮ ᱛᱟᱵᱚᱱ ᱡᱟᱦᱟᱸ ᱥᱮ ᱪᱟᱵᱟ ᱜᱚᱫ ᱮᱱᱟ ᱱᱟᱦᱟᱜ ᱢᱮᱪ ᱫᱚ, ᱟᱨ ᱱᱤᱭᱟᱹ ᱫᱷᱟᱹᱵᱤᱡ ᱪᱟᱢᱯᱤᱭᱟᱱ ᱴᱤᱢ ᱱᱟᱦᱟᱜ ᱵᱮᱱᱟᱣ ᱮᱱᱟ ᱠᱨᱚᱱ ᱠᱤᱝ FC᱾ 1 ᱞᱟᱠᱷ ᱴᱟᱠᱟ ᱨᱤᱱᱤᱡ ᱱᱟᱦᱟᱜ ᱦᱚᱠᱫᱟᱨ ᱱᱟᱦᱟᱜ ᱛᱟᱵᱚᱱ ᱪᱟᱵᱟᱭᱮᱱᱟ ᱧᱮᱞ ᱧᱮᱞ ᱛᱮᱜᱮ ᱛᱮᱦᱮᱧᱟᱜ ᱯᱷᱟᱭᱱᱟᱞ ᱢᱮᱪ ᱫᱚ᱾ ᱱᱚᱜᱼᱚ ᱱᱚᱝᱠᱟᱱᱟᱜ ᱢᱮᱪ ᱯᱮ ᱧᱮᱞ ᱠᱮᱫ ᱜᱮᱭᱟ, ᱡᱟᱦᱟᱸ ᱛᱤᱱᱟᱹᱜ ᱜᱮ ᱱᱟᱦᱟᱜ ᱫᱤᱥᱚᱢ ᱦᱚᱲ ᱠᱚ ᱛᱟᱵᱚᱱ, ᱡᱟᱦᱟᱸ ᱱᱚᱣᱟ ᱯᱷᱟᱭᱱᱟᱞ ᱢᱮᱪ ᱱᱟᱦᱟᱜ ᱛᱟᱦᱮᱸ ᱞᱮᱱᱟ, ᱡᱟᱦᱟᱸ ᱪᱮ ᱨᱳᱰ ᱨᱟᱱᱟᱨ RBR, ᱡᱟᱦᱟᱸ ᱛᱟᱵᱚᱱ ᱵᱚᱦᱚᱲᱫᱟ FC ᱥᱟᱶᱛᱮ ᱠᱨᱚᱱ ᱠᱤᱝ, ᱱᱩᱠᱤᱱ ᱵᱷᱤᱛᱤᱨ ᱨᱮᱱᱟᱜ ᱛᱟᱵᱚᱱ ᱟᱹᱰᱤ ᱱᱟᱯᱟᱭ ᱜᱮ ᱡᱟᱦᱟᱸ ᱪᱮ ᱢᱮᱪ ᱛᱟᱦᱮᱸ ᱞᱮᱱᱟ᱾ ᱛᱚ 1 ᱜᱳᱞ ᱛᱮ ᱱᱟᱦᱟᱜ ᱛᱟᱵᱚᱱ ᱡᱟᱦᱟᱸ ᱪᱮ ᱠᱨᱚᱱ ᱠᱤᱝ ᱱᱟᱦᱟᱜ ᱮ ᱡᱤᱛᱠᱟᱹᱨ ᱟᱠᱟᱱᱟ, ᱢᱮᱱᱫᱚ ᱪᱟᱢᱯᱤᱭᱟᱱ ᱴᱤᱢ ᱱᱟᱦᱟᱜ ᱮ ᱵᱮᱱᱟᱣ ᱟᱠᱟᱱᱟ ᱱᱤᱭᱟᱹ ᱫᱷᱟᱣ ᱱᱚᱣᱟ 2026 ᱨᱮ ᱥᱮ᱾ ᱛᱚ ᱱᱚᱛᱮ ᱨᱮ ᱱᱟᱦᱟᱜ ᱛᱟᱵᱚᱱ ᱱᱩᱠᱤᱱ ᱢᱮᱱᱟᱜ ᱟᱠᱟᱫ ᱠᱤᱱᱟ ᱡᱟᱦᱟᱸ ᱪᱮ ᱠᱨᱚᱱ ᱠᱤᱝ ᱯᱞᱮᱭᱟᱨ ᱠᱟᱱᱟ ᱠᱤᱱ, ᱛᱚ ᱜᱟᱯᱟᱞ ᱢᱟᱨᱟᱣ ᱧᱚᱜᱚᱜᱼᱟ ᱵᱚ ᱥᱮ ᱚᱠᱟ ᱨᱮᱱ ᱠᱟᱱᱟ ᱠᱤᱱ ᱟᱨ ᱚᱠᱟ ᱞᱮᱠᱟ ᱛᱮᱦᱮᱧᱟᱜ ᱢᱮᱪ ᱠᱚ ᱛᱟᱦᱮᱸ ᱞᱮᱱᱟ᱾ ᱛᱚ ᱯᱩᱭᱞᱩ ᱨᱮ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱨᱟᱡᱮᱥ ᱴᱩᱰᱩ᱾ ᱦᱮᱸ? ᱨᱟᱡᱮᱥ ᱴᱩᱰᱩ᱾ ᱨᱟᱡᱮᱥ ᱴᱩᱰᱩ᱾ ᱦᱳᱭ᱾ ᱡᱟᱦᱟᱸ ᱪᱮ ᱱᱩᱠᱤᱱ ᱫᱚ ᱱᱟᱦᱟᱜ ᱧᱮᱞ ᱵᱟᱲᱟ ᱟᱠᱟᱫ ᱠᱤᱱ ᱜᱮᱭᱟ ᱯᱮ, ᱡᱟᱦᱟᱸ ᱪᱮ ᱟᱹᱰᱤ ᱧᱩᱛᱩᱢᱟᱱ ᱴᱤᱢ ᱠᱷᱚᱱ ᱚᱱᱟ ᱠᱤᱱ ᱮᱱᱮᱡ ᱟᱠᱟᱫ ᱜᱮᱭᱟ᱾ ᱞᱟᱹᱭ ᱧᱚᱜ ᱟᱠᱚ ᱵᱤᱱ, ᱚᱠᱟ ᱴᱤᱢ ᱠᱷᱚᱱ ᱵᱤᱱ ᱮᱱᱮᱡ ᱟᱠᱟᱫᱼᱟ? ᱠᱤᱝ ᱯᱷᱤᱥᱟᱨ ᱠᱚᱛᱮ ᱞᱤᱧ ᱠᱷᱮᱞ ᱵᱟᱲᱟ ᱟᱠᱟᱫ ᱜᱮᱭᱟ᱾ ᱠᱤᱝ ᱯᱷᱤᱥᱟᱨ ᱠᱚᱛᱮ ᱦᱚᱸ ᱡᱟᱦᱟᱸ ᱪᱮ ᱧᱮᱞ ᱟᱠᱟᱫ ᱠᱤᱱ ᱜᱮᱭᱟ ᱱᱟᱦᱟᱜ ᱯᱮ ᱜᱚᱴᱟ ᱫᱤᱥᱚᱢ ᱜᱮ, ᱵᱟᱝ ᱥᱮ? ᱦᱳᱭ, ᱦᱳᱭ᱾ ᱟᱨ ᱛᱮᱦᱮᱧ ᱫᱚ ᱱᱟᱦᱟᱜ ᱡᱟᱦᱟᱸ ᱪᱮ ᱱᱚᱣᱟ ᱠᱨᱚᱱ ᱠᱤᱝ ᱴᱤᱢ ᱠᱷᱚᱱᱟᱜ ᱵᱤᱱ ᱠᱷᱮᱞ ᱠᱮᱜᱼᱟ᱾ ᱦᱳᱭ᱾ ᱛᱚ ᱛᱮᱦᱮᱧᱟᱜ ᱢᱮᱪ ᱠᱚ ᱪᱮᱫ ᱞᱮᱠᱟ ᱛᱟᱦᱮᱸ ᱞᱮᱱᱟ? ᱛᱮᱦᱮᱧᱟᱜ ᱢᱮᱪ ᱟᱹᱰᱤ ᱞᱮ ᱢᱮᱦᱱᱚᱛ ᱠᱮᱫ ᱛᱮ ᱟᱞᱮ ᱪᱟᱢᱯᱤᱭᱟᱱ ᱠᱮᱫ ᱞᱮ᱾ ᱪᱟᱢᱯᱤᱭᱟᱱ ᱠᱮᱜᱼᱟ ᱯᱮ ᱥᱮ? ᱦᱳᱭ᱾ ᱟᱪᱪᱷᱟ᱾ ᱦᱳᱭ᱾ ᱛᱚ 1 ᱜᱳᱞ ᱛᱮ ᱱᱟᱦᱟᱜ ᱯᱮ ᱡᱤᱛᱠᱟᱹᱨ ᱟᱠᱟᱱᱟ ᱱᱤᱭᱟᱹ ᱫᱷᱟᱣ ᱱᱚᱣᱟ ᱡᱟᱦᱟᱸ ᱪᱮ 2026 ᱚᱱᱟ ᱱᱚᱣᱟ ᱯᱟᱺᱰᱩᱯᱟᱹᱱᱤ ᱱᱚᱣᱟ ᱯᱷᱩᱴᱵᱚᱞ ᱮᱱᱮᱡ ᱯᱷᱤᱞᱰ ᱨᱮ, ᱦᱮᱸ ᱥᱮ? ᱦᱳᱭ᱾ ᱛᱚ ᱢᱟᱲᱟᱝ ᱠᱚᱫᱚ ᱵᱤᱱ ᱦᱮᱡ ᱵᱟᱲᱟ ᱟᱠᱟᱱᱟ ᱪᱮ ᱵᱟᱝᱟ? ᱦᱮᱡ ᱵᱟᱲᱟ ᱟᱠᱟᱱ ᱜᱮᱭᱟᱞᱤᱧ᱾ ᱦᱮᱡ ᱵᱟᱲᱟ ᱟᱠᱟᱱ? ᱦᱳᱭ᱾ ᱠᱷᱮᱞ ᱵᱟᱲᱟ ᱟᱠᱟᱫ ᱜᱮᱭᱟ ᱵᱤᱱ? ᱦᱳᱭ, ᱠᱷᱮᱞ ᱵᱟᱲᱟ ᱟᱠᱟᱫ ᱜᱮᱭᱟᱞᱤᱧ᱾ ᱟᱪᱪᱷᱟ, ᱛᱚ ᱟᱹᱵᱤᱱᱟᱜ ᱚᱲᱟᱜ ᱫᱚ ᱚᱠᱟᱨᱮ? ᱟᱹᱞᱤᱧᱟᱜ ᱞᱳᱦᱟᱰᱤ᱾ ᱞᱳᱦᱟᱰᱤ, ᱚᱠᱟ ᱞᱳᱦᱟᱰᱤ? ᱱᱚᱣᱟ ᱯᱚᱴᱠᱟ ᱞᱳᱦᱟᱰᱤ᱾ ᱯᱚᱴᱠᱟ ᱞᱳᱦᱟᱰᱤ, ᱡᱷᱟᱲᱠᱷᱚᱸᱰ? ᱦᱳᱭ, ᱡᱷᱟᱲᱠᱷᱚᱸᱰ᱾ ᱟᱪᱪᱷᱟ, ᱱᱚᱜᱼᱚ ᱱᱚᱝᱠᱟ ᱛᱟᱵᱚᱱ ᱡᱟᱦᱟᱸ ᱪᱮ ᱟᱹᱠᱤᱱᱟᱜ ᱟᱹᱛᱩ ᱫᱤᱥᱚᱢ ᱠᱷᱚᱱᱟᱜ ᱠᱤᱱ ᱞᱟᱹᱭ ᱠᱮᱫ ᱜᱮᱭᱟ᱾ ᱛᱚ ᱪᱟᱢᱯᱤᱭᱟᱱ ᱢᱟ ᱱᱟᱦᱟᱜ ᱯᱮ ᱪᱟᱢᱯᱤᱭᱟᱱ ᱮᱱ ᱜᱮᱭᱟ, ᱛᱚ ᱟᱯᱮᱭᱟᱜ ᱜᱮᱢ ᱯᱞᱟᱱᱤᱝ ᱠᱚ ᱪᱮᱫ ᱞᱮᱠᱟ ᱛᱟᱦᱮᱸ ᱞᱮᱱᱟ? ᱢᱟᱱᱮ ᱢᱟᱲᱟᱝ ᱠᱷᱚᱱ ᱜᱮ ᱚᱠᱟ ᱞᱮᱠᱟ ᱫᱷᱟᱨᱟ ᱠᱟᱹᱴᱤᱡ? ᱟᱹᱰᱤ ᱴᱷᱤᱠ ᱜᱮᱞᱮ ᱯᱞᱟᱱᱤᱝ ᱞᱮᱜᱼᱟ ᱟᱨ ᱵᱮᱥ ᱞᱮ ᱠᱷᱮᱞ ᱠᱮᱜᱼᱟ᱾ ᱠᱚᱝᱜᱨᱟᱪᱩᱞᱮᱥᱚᱱ, ᱚᱱᱟ ᱯᱟᱦᱴᱟ ᱥᱮᱫ ᱟᱹᱞᱤᱧ ᱥᱮᱫ ᱠᱷᱚᱱ ᱠᱚᱝᱜᱨᱟᱪᱩᱞᱮᱥᱚᱱ᱾ ᱱᱚᱝᱠᱟ ᱜᱮ ᱱᱟᱯᱟᱭ ᱜᱮ ᱮᱱᱮᱡ ᱯᱮ, ᱫᱤᱥᱚᱢ ᱦᱚᱲ ᱠᱚ ᱨᱟᱹᱥᱠᱟᱹ ᱦᱚᱪᱚ ᱠᱚᱯᱮ᱾ ᱱᱚᱝᱠᱟ ᱜᱮ ᱟᱨᱚ ᱥᱮᱴᱮᱨᱚᱜ ᱢᱟ 2027 ᱨᱮᱦᱚᱸ᱾ ᱦᱳᱭ, ᱟᱹᱰᱤ ᱟᱹᱰᱤ ᱥᱟᱨᱦᱟᱣ᱾ ᱥᱮᱴᱮᱨᱚᱜ ᱯᱮ ᱱᱤᱦᱟᱹᱛᱤ᱾ ᱥᱮᱴᱮᱨᱚᱜ ᱟᱞᱮ ᱪᱮᱫᱟᱜ ᱵᱟᱝ᱾ ᱟᱨ ᱡᱟᱦᱟᱸ ᱛᱤᱱᱟᱹᱜ ᱜᱮ ᱱᱟᱦᱟᱜ ᱫᱤᱥᱚᱢ ᱦᱚᱲ ᱠᱚ ᱱᱟᱦᱟᱜ ᱠᱚ ᱧᱮᱞᱮᱜᱼᱟ, ᱡᱟᱦᱟᱸ ᱪᱮ ᱟᱹᱞᱤᱧᱟᱜ ᱵᱷᱤᱰᱤᱭᱳ ᱛᱷᱚᱨᱚᱛᱮ ᱟᱹᱵᱤᱱᱟᱜ ᱟᱲᱟᱝ ᱠᱚ ᱱᱟᱦᱟᱜ ᱠᱚ ᱟᱸᱡᱚᱢᱮᱜᱼᱟ, ᱛᱚ ᱪᱮᱫ ᱠᱚᱵᱤᱱ ᱢᱮᱛᱟ ᱠᱚᱣᱟ? ᱟᱹᱵᱤᱱ ᱨᱮᱱ ᱯᱷᱮᱱ ᱠᱚᱦᱚᱸ ᱢᱮᱱᱟᱜ ᱟᱠᱟᱫ ᱠᱚᱜᱮᱭᱟ ᱟᱹᱰᱤ ᱜᱟᱱ ᱜᱮ ᱱᱟᱦᱟᱜ, ᱟᱹᱵᱤᱱ ᱦᱚᱸ ᱟᱹᱰᱤ ᱜᱮ ᱱᱟᱦᱟᱜ ᱠᱚ ᱞᱟᱭᱤᱠ ᱟᱹᱵᱤᱱᱟ ᱠᱚ, ᱯᱚᱥᱚᱸᱫ ᱟᱹᱵᱤᱱᱟ ᱠᱚ, ᱪᱮᱫ ᱠᱚᱵᱤᱱ ᱢᱮᱱ ᱧᱚᱜ ᱟᱠᱚᱣᱟ? ᱟᱨ ᱪᱮᱫ ᱞᱤᱧ ᱢᱮᱱᱟ ᱟᱹᱞᱤᱧ ᱫᱚ? ᱴᱷᱤᱠ ᱜᱮᱭᱟ, ᱡᱚᱛᱚ ᱦᱚᱲ ᱜᱮ ᱱᱚᱝᱠᱟ ᱜᱮ ᱥᱟᱯᱳᱨᱴ ᱮᱢᱚᱜ ᱯᱮ, ᱥᱟᱯᱳᱨᱴ ᱮᱢᱚᱜ ᱯᱮ᱾ ᱦᱳᱭ᱾ ᱡᱟᱦᱟᱸᱭ ᱠᱚ ᱢᱟᱱᱮ ᱵᱟᱯᱮ ᱦᱮᱡ ᱫᱟᱲᱮᱭᱟᱜ ᱠᱟᱱᱟ, ᱱᱚᱣᱟ ᱵᱷᱤᱰᱤᱭᱳ ᱛᱷᱨᱩ ᱛᱮ ᱧᱮᱞ ᱯᱮ᱾ ᱦᱳᱭ, ᱵᱷᱤᱰᱤᱭᱳ ᱛᱷᱨᱩ ᱛᱮ ᱧᱮᱞ ᱯᱮ ᱛᱟᱵᱚᱱ᱾ ᱦᱳᱭ, ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱦᱟᱜ ᱱᱚᱜᱼᱚ ᱱᱚᱝᱠᱟ ᱞᱟᱹᱭ ᱵᱟᱲᱟ ᱠᱮᱜᱼᱟ ᱠᱤᱱ᱾ ᱛᱚ ᱟᱹᱵᱤᱱᱟᱜ ᱮᱡᱩᱠᱮᱥᱚᱱ ᱠᱚᱫᱚ ᱛᱤᱱᱟᱹᱜ? ᱯᱟᱲᱦᱟᱣ ᱠᱚ, ᱚᱞ ᱯᱟᱲᱦᱟᱣ ᱠᱚ ᱛᱤᱱᱟᱹᱜ? ᱚᱱᱟ ᱠᱟᱹᱴᱤᱡ ᱞᱟᱹᱭ ᱧᱚᱜ ᱠᱚ᱾ First semester. ᱦᱮᱸ? Graduation first semester. Graduation? ᱦᱳᱭ᱾ First semester. ᱚᱠᱟ ᱠᱚᱞᱮᱡᱽ? LBSM college. ᱟᱪᱪᱷᱟ, ᱟᱹᱰᱤ ᱱᱟᱯᱟᱭ ᱛᱟᱵᱚᱱ, ᱚᱠᱟ LBSM college? ᱦᱳᱭ᱾ ᱪᱮᱫᱟᱜ ᱥᱮ ᱴᱟᱴᱟ ᱠᱚᱨᱚᱱᱰᱤ᱾ ᱦᱳᱭ, ᱦᱳᱭ᱾ ᱛᱚ ᱱᱚᱜᱼᱚ ᱱᱚᱝᱠᱟ ᱛᱟᱵᱚᱱ ᱥᱮ ᱟᱹᱠᱤᱱᱟᱜ ᱠᱚᱞᱮᱡᱽ LBSM college Tata ᱠᱚᱨᱚᱱᱰᱤ᱾ ᱛᱚ ᱚᱞ ᱯᱟᱲᱦᱟᱣ ᱦᱚᱸ ᱱᱚᱝᱠᱟ ᱜᱮ ᱡᱟᱦᱟᱸ ᱞᱮᱠᱟ ᱛᱮᱦᱮᱧᱟᱜ ᱱᱚᱰᱮ ᱱᱟᱯᱟᱭ ᱯᱮ ᱮᱱᱮᱡ ᱠᱮᱫ ᱛᱮ ᱱᱟᱜ ᱯᱮ ᱪᱟᱢᱯᱤᱭᱟᱱ ᱟᱠᱟᱱᱟ, ᱦᱮᱸ ᱥᱮ? ᱚᱱᱠᱟ ᱜᱮ ᱚᱞ ᱯᱟᱲᱦᱟᱣ ᱠᱚ ᱱᱟᱯᱟᱭ ᱜᱮ ᱱᱚᱝᱠᱟ ᱜᱮ ᱠᱩᱨᱩᱢᱩᱴᱩ ᱫᱚᱦᱚ ᱠᱟᱜ ᱢᱟᱜᱮ᱾ ᱦᱳᱭ᱾ ᱠᱚᱱᱴᱤᱱᱤᱭᱩ ᱪᱟᱹᱞᱩ ᱟᱠᱟᱱ ᱜᱮᱭᱟ ᱥᱮ ᱱᱟᱯᱟᱭ ᱜᱮ? ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ᱾ ᱴᱷᱤᱠ ᱜᱮᱭᱟ, ᱟᱹᱰᱤ ᱱᱟᱯᱟᱭ ᱱᱚᱜᱼᱚ ᱱᱚᱝᱠᱟ ᱡᱟᱦᱟᱸ ᱥᱚᱢᱚᱭ ᱵᱤᱱ ᱮᱢ ᱠᱮᱜᱼᱟ, ᱠᱷᱟᱴᱚ ᱢᱟᱪᱷᱟ ᱛᱮ ᱱᱟᱜ ᱵᱤᱱ ᱞᱟᱹᱭ ᱵᱟᱲᱟ ᱠᱮᱜᱼᱟ, ᱟᱹᱰᱤ ᱟᱭᱢᱟ ᱥᱟᱨᱦᱟᱣ᱾ ᱱᱚᱝᱠᱟ ᱜᱮ ᱡᱤᱛᱠᱟᱹᱨ ᱛᱚᱸᱜᱮ ᱫᱚᱦᱚ ᱠᱟᱜ ᱢᱟ᱾ ᱛᱚ ᱴᱷᱤᱠ ᱜᱮᱭᱟ, ᱢᱟ ᱡᱚᱦᱟᱨ ᱜᱮ᱾ ᱦᱮᱸ, ᱡᱚᱦᱟᱨ ᱜᱮ᱾ ତା ଛଡ଼ା ବେଷ୍ଟ ଡିଫେଣ୍ଡର ପୁରସ୍କାର ମଧ୍ୟ ରହିଛି। ᱱᱚᱣᱟ ᱛᱟᱵᱚ ᱡᱟᱦᱟᱸ ᱥᱮ ᱛᱷᱟᱨᱰ ᱯᱨᱟᱭᱤᱡᱽ ᱨᱮᱱᱟᱜ ᱠᱚ ᱮᱢ ᱠᱮᱜᱼᱟ, ᱛᱮᱥᱟᱨ ᱥᱤᱨᱯᱟᱹ 40,000 ᱴᱟᱠᱟ ᱥᱟᱶᱛᱮ ᱴᱨᱚᱯᱷᱤ᱾ ᱱᱚᱣᱟ ᱥᱤᱨᱯᱟᱹ ᱱᱟᱜ ᱠᱚ ᱮᱢ ᱪᱟᱞᱟᱜ ᱛᱟᱵᱚᱱ, ᱱᱚᱣᱟ ᱫᱚ ᱱᱟᱜ ᱨᱟᱱᱟᱨᱥ ᱟᱯ ᱴᱤᱢ ᱞᱟᱹᱜᱤᱫ ᱛᱟᱵᱚᱱ, ᱡᱟᱦᱟᱸ ᱫᱚ 70,000 ᱴᱟᱠᱟ ᱱᱟᱜ, ᱡᱟᱦᱟᱸ ᱪᱮ ᱨᱳᱰ ᱨᱟᱱᱟᱨ FC team. 70,000 plus trophy. 70,000 ᱴᱟᱠᱟ ᱯᱞᱟᱥ ᱴᱨᱚᱯᱷᱤ ᱱᱟᱜ ᱠᱚ ᱮᱢ ᱪᱟᱞ ᱠᱮᱜᱼᱟ᱾ ᱢᱚᱱᱮ ᱵᱩᱡᱷᱟᱹᱣ ᱛᱟᱵᱚᱱ ᱛᱚ᱾ ᱪᱚᱞᱚ, ᱨᱟᱹᱥᱠᱟᱹ ᱨᱮᱭᱟᱜ ᱠᱟᱛᱷᱟ, ᱚᱱᱟ ᱠᱟᱛᱷᱟ ᱵᱟᱝ ᱠᱚ ᱢᱮᱱᱟ᱾ ᱠᱩᱲᱤ ᱠᱩᱲᱤ ᱛᱟᱦᱮᱸ ᱞᱮᱱᱟ, ᱵᱩᱥᱟᱹᱜ ᱥᱟᱠᱟᱢ, ᱵᱩᱥᱩᱵ ᱨᱮᱦᱚᱸ ᱟᱹᱠᱷᱨᱤᱧ ᱛᱚᱨᱟᱭ ᱜᱮᱭᱟ᱾ ᱟᱨ ᱟᱹᱵᱤᱱ ᱦᱚᱸᱵᱤᱱ ᱟᱬᱜᱚ ᱟᱠᱟᱱᱟ, ᱯᱷᱟᱥᱴ ᱯᱨᱟᱭᱤᱡᱽ ᱵᱟᱝᱠᱷᱟᱱ ᱥᱮᱠᱮᱱᱰ ᱯᱨᱟᱭᱤᱡᱽ ᱦᱚᱸᱵᱤᱱ ᱦᱟᱛᱟᱣ ᱟᱠᱟᱫᱟ᱾ Congratulations. Thank you and congratulations. ᱟᱨ ᱱᱤᱛᱚᱜ ᱫᱚ ᱪᱟᱢᱯᱤᱭᱟᱱ ᱴᱤᱢ, ᱡᱟᱦᱟᱸ ᱥᱮ ᱠᱨᱚᱱ ᱠᱤᱝ FC champion team ᱞᱮᱠᱟᱛᱮ 1 ᱞᱟᱠᱷ ᱴᱟᱠᱟ ᱥᱟᱶᱛᱮ ᱴᱨᱚᱯᱷᱤ ᱱᱟᱜ ᱠᱚ ᱮᱢ ᱪᱟᱞ ᱠᱮᱜᱼᱟ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟ ᱡᱟᱦᱟᱸ ᱪᱮ ᱯᱟᱺᱰᱩᱯᱟᱱᱤ ᱡᱟᱦᱟᱸ ᱛᱟᱵᱚᱱ ᱱᱚᱣᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱪᱟᱵᱟᱭᱮᱱᱟ, ᱟᱹᱰᱤ ᱱᱟᱯᱟᱭ ᱛᱮᱜᱮ ᱱᱟᱜ ᱛᱟᱵᱚᱱ ᱪᱟᱵᱟ ᱜᱚᱫ ᱮᱱᱟ, ᱦᱮᱸ ᱥᱮ᱾ ᱟᱨ ᱪᱟᱢᱯᱤᱭᱟᱱ ᱴᱤᱢ ᱱᱟᱜ ᱵᱮᱱᱟᱣᱮᱱᱟ ᱠᱨᱟᱣᱩᱱ ᱠᱤᱝ FC, ᱟᱨ ᱨᱟᱱᱟᱨᱥ ᱟᱯ ᱴᱤᱢ ᱱᱟᱜ ᱵᱮᱱᱟᱣᱮᱱᱟ ᱡᱟᱦᱟᱸ ᱪᱮ ᱨᱳᱰ ᱨᱟᱱᱟᱨ ᱟᱨᱵᱤᱟᱨ ᱵᱚᱦᱚᱲᱫᱟ FC team ᱱᱟᱜ ᱛᱟᱵᱚᱱ᱾ ᱛᱚ ᱱᱚᱜᱼᱚ ᱱᱚᱝᱠᱟ ᱯᱨᱟᱭᱤᱡᱽ ᱢᱟ ᱱᱟᱜ ᱤᱧ ᱞᱟᱹᱭᱟᱫ ᱵᱚᱱ ᱜᱮᱭᱟ, 1 ᱞᱟᱠᱷ ᱴᱟᱠᱟ ᱥᱟᱶᱛᱮ ᱴᱨᱚᱯᱷᱤ ᱛᱟᱦᱮᱸ ᱞᱮᱱᱟ ᱮᱛᱚᱦᱚᱵ ᱥᱤᱨᱯᱟᱹ, ᱫᱚᱥᱟᱨ ᱥᱤᱨᱯᱟᱹ ᱛᱟᱦᱮᱸ ᱞᱮᱱᱟ ᱡᱟᱦᱟᱸ ᱪᱮ 70,000 ᱴᱟᱠᱟ ᱥᱟᱶᱛᱮ ᱴᱨᱚᱯᱷᱤ, ᱟᱨ ᱛᱷᱟᱨᱰ ᱮᱱᱰ ᱯᱷᱳᱨᱛᱷ ᱱᱟᱜ ᱛᱟᱦᱮᱸ ᱞᱮᱱ ᱛᱟᱵᱚᱱ 40,000 ᱴᱟᱠᱟ ᱠᱟᱛᱮᱫ ᱥᱟᱶᱛᱮ ᱴᱨᱚᱯᱷᱤ᱾ ᱛᱚ ᱱᱚᱜᱼᱚ ᱱᱚᱝᱠᱟ ᱱᱟᱜ ᱛᱟᱵᱚᱱ ᱟᱹᱰᱤ ᱱᱟᱯᱟᱭ ᱛᱮᱜᱮ ᱱᱟᱜ ᱦᱩᱭ ᱪᱟᱵᱟ ᱜᱚᱫ ᱮᱱ ᱜᱮᱭᱟ᱾ ᱟᱨ ᱯᱨᱟᱭᱤᱡᱽ ᱠᱚ ᱱᱟᱜ ᱠᱚ ᱮᱢᱟᱫ ᱠᱚᱜᱮᱭᱟ, ᱚᱠᱚᱭ ᱚᱠᱚᱭ ᱴᱤᱢ ᱚᱠᱟ ᱯᱨᱟᱭᱤᱡᱽ ᱱᱟᱜ ᱠᱚ ᱮᱢᱟᱫ ᱠᱚᱣᱟ, ᱚᱱᱟ ᱠᱚ ᱱᱟᱜ ᱯᱮ ᱧᱮᱞ ᱠᱮᱫ ᱜᱮᱭᱟ᱾ ᱛᱚ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾